ᱟᱠᱷᱲᱟ ᱛᱷᱩᱛᱤ ᱤᱭᱩᱴᱤᱭᱩᱵ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱠᱟᱹᱦᱱᱤ ᱵᱚᱱ ᱟᱸᱡᱚᱢᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱩᱥᱤᱫ ᱵᱚᱸᱜᱟ᱾ ᱱᱚᱣᱟ ᱠᱟᱹᱦᱱᱤ ᱫᱚᱭ ᱚᱞ ᱟᱠᱟᱫᱟ ᱢᱟᱹᱱ ᱱᱩᱱᱩᱞᱟᱞ ᱦᱮᱢᱵᱨᱚᱢ, ᱡᱟᱦᱟᱸᱭ ᱫᱚ ᱴᱷᱟᱢᱯᱟ ᱴᱷᱟᱲᱟᱝ ᱵᱟᱦᱱᱟ ᱧᱩᱛᱩᱢ ᱛᱮᱵᱚᱱ ᱩᱨᱩᱢᱮ ᱠᱟᱱᱟ᱾ ᱱᱩᱱᱩᱞᱟᱞ ᱦᱮᱢᱵᱨᱚᱢ ᱜᱚᱢᱠᱮᱭᱟᱜ ᱟᱭᱟᱜ ᱡᱤᱭᱚᱱ ᱪᱤᱛᱟᱹᱨ ᱵᱚᱱ ᱧᱮᱞ ᱞᱮᱠᱷᱟᱡ, ᱩᱱᱤ ᱫᱚ ᱵᱤᱦᱟᱨ ᱯᱚᱱᱚᱛ ᱥᱮᱫᱟᱭ ᱵᱤᱫᱟᱹᱞ ᱨᱮ, ᱱᱟᱦᱟᱜ ᱫᱚ ᱡᱷᱟᱲᱠᱷᱚᱸᱰ ᱯᱚᱱᱚᱛ ᱨᱮᱭᱟᱜ ᱫᱩᱢᱠᱟᱹ ᱡᱮᱞᱟ ᱡᱟᱢᱛᱟᱲᱟ ᱨᱮ ᱢᱮᱱᱟᱜ ᱵᱮᱣᱟ ᱟᱛᱳ ᱨᱮ 1935 ᱥᱟᱞ 2 ᱡᱟᱱᱩᱣᱟᱨᱤ ᱦᱤᱞᱳᱜ ᱠᱤᱥᱩᱱ ᱦᱮᱢᱵᱨᱚᱢ ᱟᱨ ᱥᱚᱨᱳᱫᱤᱱᱤ ᱦᱮᱢᱵᱨᱚᱢ ᱛᱟᱹᱠᱤᱱᱟᱜ ᱜᱷᱟᱨᱚᱸᱡᱽ ᱨᱮ ᱡᱟᱱᱟᱢ ᱫᱚ ᱛᱟᱭ᱾ ᱦᱮᱢᱵᱨᱚᱢ ᱜᱚᱢᱠᱮ ᱫᱚ ᱟᱭᱢᱟ ᱚᱱᱚᱬᱦᱮ, ᱱᱚᱣᱟ ᱦᱩᱰᱤᱧ ᱠᱟᱹᱦᱱᱤ ᱠᱚᱭ ᱚᱞ ᱟᱠᱟᱫᱟ᱾ ᱟᱨ ᱟᱭᱟᱜ ᱢᱤᱫᱴᱟᱝ ᱚᱱᱚᱬᱦᱮ ᱯᱩᱛᱷᱤ ᱫᱚ ᱦᱩᱭᱩᱜ ᱠᱟᱱ ᱛᱟᱭᱟ ᱫᱩᱞᱟᱹᱲ ᱪᱤᱱᱦᱟᱹ, ᱡᱟᱦᱟᱸ ᱫᱚ 1985 ᱥᱟᱞ ᱨᱮ ᱩᱪᱷᱟᱹᱱ ᱥᱚᱫᱚᱨ ᱟᱠᱟᱱ ᱛᱟᱭ ᱛᱟᱦᱮᱸ ᱠᱟᱱᱟ᱾ ᱟᱨ ᱚᱱᱟ ᱵᱮᱜᱚᱨ ᱟᱨᱦᱚᱸ ᱡᱮ ᱱᱚᱣᱟ ᱥᱟᱱᱛᱟᱲᱤ ᱥᱟᱶᱦᱮᱫ ᱯᱟᱛᱷᱟᱢ ᱠᱚᱦᱚᱸᱭ ᱥᱟᱯᱲᱟᱣ ᱟᱠᱟᱫ ᱛᱟᱦᱮᱸᱫ, ᱚᱱᱠᱟᱱᱟᱜ ᱵᱟᱨᱭᱟ ᱯᱟᱛᱷᱟᱢ ᱨᱮᱭᱟᱜ ᱡᱟᱦᱟᱸ ᱧᱩᱛᱩᱢ ᱵᱟᱲᱟᱭᱚᱜᱼᱟ, ᱡᱟᱦᱟᱸ ᱫᱚ ᱟᱡ ᱮ ᱥᱟᱯᱲᱟᱣ ᱟᱠᱟᱫᱟ, ᱚᱱᱟ ᱫᱚ ᱦᱩᱭᱩᱜ ᱠᱟᱱᱟ ᱚᱱᱚᱨᱚᱢ, ᱞᱟᱝᱛᱤᱛᱤ, ᱱᱚᱣᱟ ᱠᱤᱱ ᱵᱟᱨᱭᱟ᱾ ᱦᱮᱢᱵᱨᱚᱢ ᱜᱚᱢᱠᱮ ᱫᱚ ᱟᱭᱟᱜ ᱥᱟᱶᱦᱮᱫ ᱪᱟᱨᱪᱟᱣ ᱠᱟᱹᱢᱤ ᱠᱷᱟᱹᱛᱤᱨ ᱨᱟᱸᱪᱤ ᱱᱟᱜᱽᱯᱩᱨᱤ ᱵᱷᱟᱥᱟ ᱯᱚᱨᱤᱥᱚᱫᱽ ᱯᱟᱦᱴᱟ ᱥᱮᱫ ᱠᱷᱚᱱ ᱠᱚ ᱥᱟᱨᱦᱟᱣ ᱟᱠᱟᱫᱮᱭᱟ᱾ ᱟᱨᱦᱚᱸ ᱧᱮᱞ ᱟᱠᱟᱱᱟ ᱡᱮ ᱵᱤᱦᱟᱨ ᱥᱚᱨᱠᱟᱨᱟᱜ ᱨᱟᱡᱽᱵᱷᱟᱥᱟ ᱵᱤᱵᱷᱟᱜᱽ ᱯᱟᱦᱴᱟ ᱥᱮᱫ ᱠᱷᱚᱱ ᱦᱚᱸᱠᱚ ᱥᱟᱨᱦᱟᱣ ᱟᱠᱟᱫᱮᱭᱟ ᱱᱚᱣᱟ ᱥᱟᱶᱦᱮᱫ ᱠᱟᱹᱦᱱᱤ ᱦᱩᱥᱤᱫ ᱵᱚᱸᱜᱟ, ᱱᱩᱱᱩᱞᱟᱞ ᱦᱮᱢᱵᱨᱚᱢ᱾ ᱠᱟᱹᱦᱱᱤ ᱫᱚ ᱱᱚᱝᱠᱟ ᱮᱦᱚᱵᱚᱜ ᱠᱟᱱᱟ᱾ ᱥᱩᱱᱤᱵᱟᱨ ᱤᱭᱟᱹᱛᱮ ᱢᱤᱫ ᱵᱮᱞᱟ ᱠᱟᱹᱢᱤ ᱠᱟᱛᱮ ᱜᱤᱧ ᱨᱩᱣᱟᱹᱲ ᱮᱱᱟ᱾ ᱛᱤ ᱡᱟᱸᱜᱟ ᱟᱹᱨᱩᱵ ᱠᱟᱛᱮ ᱛᱟᱞᱟ ᱠᱚᱲᱟᱧ ᱵᱟᱹᱦᱩ ᱟᱫᱮᱭᱟ ᱟᱨ ᱴᱮᱸᱰᱟᱨ ᱢᱟᱹᱪᱤ ᱨᱤᱧ ᱫᱩᱲᱩᱵ ᱮᱱᱟ᱾ ᱢᱤᱫᱴᱟᱝ ᱥᱤᱜᱟᱨᱮᱴ ᱦᱚᱧ ᱫᱷᱚᱨᱟᱣ ᱠᱮᱫᱟ ᱟᱨ ᱚᱱᱟᱜᱮ ᱢᱟᱹᱦᱤᱨ ᱢᱟᱪᱷᱟ ᱯᱚᱦᱨᱮᱠ ᱯᱚᱦᱨᱮᱠ ᱤᱧ ᱚᱨ ᱮᱫᱟ᱾ ᱫᱷᱩᱣᱟᱹ ᱠᱟᱛᱮ ᱪᱤᱢᱱᱤ ᱞᱮᱠᱟ ᱪᱚᱴ ᱥᱮᱫ ᱤᱧ ᱯᱩᱨᱠᱟᱹᱣ ᱜᱚᱫ ᱠᱟᱜ ᱠᱟᱱᱟ᱾ ᱫᱷᱩᱣᱟᱹ ᱪᱚᱴ ᱜᱩᱨᱞᱟᱹᱣ ᱪᱟᱞᱟᱜ ᱠᱟᱱᱟ, ᱥᱟᱶᱛᱮ ᱤᱧᱟᱹᱜ ᱢᱚᱱᱮ ᱦᱚᱸ ᱪᱮᱫ ᱪᱚᱝ ᱜᱟᱭᱚᱰᱚᱜ ᱠᱟᱱᱟ ᱜᱩᱨᱞᱟᱹ ᱜᱩᱨᱞᱤ᱾ ᱤᱧ ᱟᱹᱜᱩ ᱛᱚᱨᱟ ᱟᱠᱟᱫ ᱠᱷᱚᱵᱚᱨ ᱠᱟᱜᱚᱡᱽ ᱜᱮ ᱦᱟᱹᱞᱤ ᱜᱮ ᱨᱚᱲ ᱪᱮᱫ ᱟᱠᱟᱫ ᱤᱧᱤᱡ ᱠᱩᱲᱤ ᱜᱤᱫᱽᱨᱟᱹ ᱵᱷᱟᱨᱚᱛᱤ ᱪᱚᱭ ᱩᱞᱴᱟᱹᱣ ᱵᱟᱲᱟᱭᱮᱫᱟ᱾ ᱟᱨ ᱠᱟᱨᱴᱩᱱ ᱪᱤᱛᱟᱹᱨ ᱥᱮᱫ ᱠᱚᱭᱚᱜ ᱠᱟᱛᱮ ᱤᱧ ᱢᱤᱫᱴᱟᱝ ᱮ ᱠᱩᱠᱞᱤ ᱠᱤᱫᱤᱧᱟ ᱡᱮ, "ᱵᱟᱵᱟ, ᱱᱩᱭ ᱫᱚᱭ ᱪᱮᱞᱮ ᱠᱟᱱᱟ?" ᱚᱱᱟ ᱨᱮᱱᱟᱜ ᱛᱮᱞᱟ ᱨᱮ ᱤᱧ ᱦᱚᱧ ᱞᱟᱹᱭ ᱨᱩᱣᱟᱹᱲ ᱠᱮᱫᱟ, "ᱩᱱᱤ ᱫᱚᱭ ᱡᱚᱡᱚᱢ ᱵᱚᱸᱜᱟ ᱠᱟᱱᱟ᱾" ᱱᱚᱣᱟ ᱟᱸᱡᱚᱢ ᱠᱟᱛᱮ ᱩᱱᱤ ᱵᱷᱟᱨᱚᱛᱤ ᱵᱤᱴᱤ ᱫᱚᱭ ᱚᱸᱰᱮ ᱠᱷᱚᱱᱮ ᱫᱟᱹᱲ ᱯᱷᱟᱨᱟᱠ ᱮᱱᱟ᱾ ᱟᱫᱚᱭ ᱵᱷᱟᱹᱵᱤᱛ ᱮᱫᱟ, ᱜᱤᱫᱽᱨᱟᱹ ᱫᱚ ᱵᱚᱛᱚᱨ ᱡᱚᱝ ᱥᱮ ᱵᱚᱛᱚᱨᱚᱜ ᱪᱮᱫ ᱜᱮ ᱵᱟᱠᱚ ᱵᱟᱰᱟᱭ ᱠᱟᱱᱟ᱾ ᱟᱵᱚ ᱴᱷᱮᱱ ᱪᱮᱫ ᱠᱚ ᱧᱮᱞ ᱮᱫᱟ, ᱪᱮᱫ ᱠᱚᱵᱚ ᱞᱟᱹᱭ ᱟᱠᱚ ᱠᱟᱱᱟ ᱟᱨ ᱪᱮᱫ ᱠᱚᱵᱚ ᱪᱮᱫ ᱟᱠᱚ ᱠᱟᱱᱟ, ᱚᱱᱟ ᱜᱮᱠᱚ ᱪᱮᱫ ᱮᱫᱟ᱾ ᱟᱸᱫᱷᱟ ᱯᱟᱹᱛᱭᱟᱹᱣ ᱵᱟᱵᱚᱫ ᱦᱚᱸ ᱜᱤᱫᱽᱨᱟᱹ ᱫᱚ ᱟᱵᱚ ᱴᱷᱮᱱ ᱧᱮᱞ ᱧᱮᱞᱛᱮ ᱟᱨ ᱟᱸᱡᱚᱢ ᱠᱟᱛᱮ ᱜᱮᱠᱚ ᱪᱮᱫ ᱮᱫᱟ᱾ ᱜᱤᱫᱽᱨᱟᱹ ᱫᱚ ᱱᱟᱣᱟ ᱴᱩᱠᱩᱡ ᱠᱟᱱ ᱜᱮᱭᱟ ᱠᱚ᱾ ᱵᱟᱲᱟᱭ ᱠᱟᱜ ᱢᱮ, ᱡᱮᱞᱮᱠᱟ ᱢᱤᱫ ᱫᱚᱢ ᱦᱮᱸᱫᱮ ᱞᱮᱱᱠᱷᱟᱱ ᱵᱟᱝᱛᱮ ᱵᱟᱝ ᱪᱷᱟᱰᱟᱜᱼᱟ, ᱚᱱᱠᱟ ᱜᱮ ᱜᱤᱫᱽᱨᱟᱹᱣᱟᱜ ᱢᱚᱱᱮ ᱨᱮᱦᱚᱸ ᱚᱱᱠᱟ ᱟᱸᱫᱷᱟ ᱯᱟᱹᱛᱭᱟᱹᱣ ᱨᱮᱱᱟᱜ ᱦᱮᱸᱫᱮ ᱫᱟᱜᱟᱣᱚᱜᱼᱟ᱾ ᱚᱱᱟ ᱫᱚ ᱡᱚᱱᱚᱢ ᱡᱚᱱᱚᱢ ᱞᱟᱹᱜᱤᱫ ᱪᱷᱟᱯᱟ ᱛᱟᱦᱮᱱᱟ᱾ ᱚᱱᱟᱛᱮ ᱟᱵᱚ ᱠᱚᱫᱚ ᱩᱱᱠᱩ ᱮᱠᱮᱱ ᱵᱷᱟᱜᱮ ᱱᱚᱢᱩᱱᱟ ᱜᱮ ᱞᱟᱹᱭ ᱟᱨ ᱩᱫᱩᱜ ᱪᱮᱫ ᱟᱠᱚ ᱡᱟᱹᱨᱩᱲ ᱟᱵᱚᱱᱟ᱾ ᱵᱮᱨᱮᱞ ᱦᱟᱥᱟ ᱫᱚ ᱡᱟᱦᱟᱸ ᱞᱮᱠᱟ ᱜᱮᱢ ᱡᱩᱛᱟ, ᱚᱱᱠᱟ ᱜᱮ ᱡᱩᱛᱩᱜᱼᱟ᱾ ᱚᱱᱠᱟ ᱜᱮ ᱜᱤᱫᱽᱨᱟᱹ ᱦᱚᱸ ᱡᱚᱱᱚᱢ ᱟᱹᱨᱤᱪᱟᱹᱞᱤ ᱥᱮ ᱥᱚᱝᱥᱠᱟᱨ ᱨᱮᱠᱚ ᱦᱟᱨᱟᱜ ᱛᱟᱵᱚᱱᱟ, ᱛᱮᱢᱚᱱ ᱜᱮᱠᱚ ᱵᱮᱱᱟᱜ ᱛᱟᱵᱚᱱᱟ᱾ ᱚᱱᱠᱟ ᱚᱠᱛᱚ ᱨᱮ ᱦᱚᱯᱚᱱ ᱢᱚᱫᱚᱱ ᱟᱜ ᱟᱲᱟᱝ ᱟᱸᱡᱚᱢᱮᱱᱟ᱾ ᱚᱱᱠᱟ ᱡᱟᱦᱟᱸ ᱟᱲᱟᱝ ᱟᱸᱡᱚᱢᱮᱱᱟ, ᱱᱚᱣᱟ ᱫᱚ ᱱᱚᱝᱠᱟ, "ᱵᱟᱵᱞᱩ ᱫᱟ, ᱚᱲᱟᱜ ᱨᱮᱢ ᱛᱟᱦᱮᱱᱟ?" ᱢᱚᱫᱚᱱ ᱟᱫᱚ ᱚᱲᱟᱜ ᱥᱮᱫ ᱮ ᱵᱚᱞᱚ ᱦᱮᱡ ᱮᱱᱟ᱾ ᱟᱫᱚ ᱦᱮᱡ ᱠᱟᱛᱮᱫ ᱵᱟᱵᱞᱩ ᱥᱮ ᱵᱟᱵᱩᱞ ᱫᱟ ᱫᱚᱭ ᱢᱮᱛᱟᱭ ᱠᱟᱱᱟ, "ᱵᱟᱵᱩᱞ ᱫᱟ, ᱟᱢ ᱴᱷᱮᱱ ᱜᱮ ᱢᱤᱫᱴᱟᱝ ᱫᱟᱲᱮ ᱫᱚᱧ ᱪᱤᱭᱟᱹ ᱟᱠᱟᱫᱮᱭᱟ, ᱮᱢ ᱛᱮᱜᱮ ᱦᱩᱭᱩᱜ ᱛᱟᱢᱟ᱾ ᱥᱮᱸᱫᱽᱨᱟ ᱵᱷᱟᱜᱟᱣ ᱠᱟᱛᱮ ᱦᱚᱸ ᱚᱠᱟ ᱨᱮᱦᱚᱸ ᱵᱟᱹᱧ ᱧᱟᱢ ᱫᱟᱲᱮᱭᱟᱫᱮᱭᱟ᱾ ᱚᱱᱟ ᱫᱚ ᱩᱱᱤ ᱫᱟᱲᱮ ᱫᱚ ᱟᱢ ᱴᱷᱮᱡ ᱜᱮ ᱢᱮᱱᱟᱭᱟ, ᱟᱢ ᱜᱮ ᱮᱢ ᱞᱟᱜᱟᱣ ᱢᱮᱭᱟ᱾" ᱦᱟᱦᱟᱲᱟᱜ ᱧᱚᱜ ᱠᱟᱛᱮ ᱵᱟᱵᱩᱞ ᱫᱟ ᱦᱚᱸᱭ ᱢᱮᱱ ᱠᱮᱫᱟ ᱡᱮ, "ᱪᱤᱞᱮ ᱫᱟᱲᱮ ᱫᱚ? ᱚᱠᱟᱨᱮ ᱤᱧ ᱴᱷᱮᱱ ᱫᱚᱢ ᱧᱮᱞ ᱟᱠᱟᱫᱮᱭᱟ? ᱪᱤᱞᱮ ᱫᱟᱲᱮ?" "ᱢᱤᱫᱴᱮᱱ ᱯᱩᱥᱤ ᱦᱚᱯᱚᱱ ᱤᱢᱟᱹᱧ ᱢᱮ, ᱯᱩᱥᱤ ᱫᱟᱲᱮ ᱜᱮ ᱡᱟᱹᱨᱩᱲ ᱯᱟᱲᱟᱣ ᱟᱠᱟᱣᱫᱤᱧᱟ᱾ ᱚᱱᱟ ᱠᱚ ᱞᱮᱠᱟᱱ ᱫᱟᱲᱮ ᱵᱟᱹᱜᱤ ᱠᱟᱛᱮ ᱯᱩᱥᱤ ᱦᱚᱯᱚᱱ?" ᱵᱟᱵᱞᱩᱭ ᱱᱚᱣᱟ ᱠᱟᱛᱷᱟᱭ ᱢᱮᱱ ᱠᱮᱫᱟ ᱡᱮ, "ᱩᱱᱟᱹᱜ ᱞᱮᱠᱟᱱ ᱫᱟᱲᱮ ᱵᱟᱹᱜᱤ ᱠᱟᱛᱮ ᱟᱨᱦᱚᱸ ᱯᱩᱥᱤ ᱦᱚᱯᱚᱱ?" ᱢᱚᱫᱚᱱᱮ ᱢᱮᱱ ᱠᱮᱫᱟ, ᱦᱮᱸ, ᱯᱩᱥᱤ ᱦᱚᱯᱚᱱ, ᱯᱩᱥᱤ ᱦᱚᱯᱚᱱ ᱜᱮᱠᱚ ᱵᱟᱯ ᱟᱠᱟᱣᱫᱤᱧᱟ᱾ ᱚᱱᱟ ᱪᱷᱟᱰᱟ ᱠᱟᱛᱮ ᱢᱤᱫᱴᱮᱱ ᱢᱮᱨᱚᱢ, ᱢᱤᱫᱴᱮᱱ ᱥᱩᱠᱨᱤ, ᱢᱤᱫ ᱡᱩᱨᱤ ᱯᱟᱣᱨᱟ, 50 ᱜᱚᱴᱮᱡ ᱟᱨᱚ ᱥᱤᱢ ᱟᱨ ᱪᱮᱛᱟᱛ ᱠᱚᱪᱚ ᱱᱟᱦᱟᱜ 12-17 ᱞᱩᱢᱟᱹᱝ ᱞᱩᱜᱽᱲᱤ, ᱟᱨᱟᱜ ᱞᱩᱜᱽᱲᱤ, ᱢᱤᱫ ᱤᱥᱤ ᱢᱤᱫ ᱵᱚᱸᱜᱟ ᱪᱟᱞᱟᱣ, ᱜᱤᱫᱽᱨᱟᱹ ᱥᱟᱜᱟᱲ ᱮᱢᱟᱱ ᱮᱢᱟᱱ ᱠᱚ᱾ ᱪᱮᱫ ᱵᱟᱹᱧ ᱢᱮᱱᱫᱟ, ᱟᱹᱰᱤ ᱠᱷᱚᱨᱚᱪᱤᱧ ᱠᱷᱚᱨᱚᱪᱚᱜ ᱠᱟᱱᱟ᱾ ᱱᱚᱜᱼᱚᱭ ᱧᱮᱞ ᱢᱮ, ᱚᱱᱟ ᱠᱚᱜᱮ ᱦᱟᱯᱛᱟ ᱫᱤᱱ ᱫᱷᱩᱨᱤᱭᱟᱹᱧ ᱡᱚᱜᱟᱲᱮᱫᱟ᱾ ᱤᱱᱟᱹ ᱫᱚ ᱟᱹᱰᱤ ᱫᱩᱠ ᱥᱟᱞᱟᱜ ᱢᱚᱫᱚᱱ ᱵᱟᱵᱩᱞ ᱫᱟ ᱴᱷᱮᱱ ᱱᱚᱣᱟ ᱠᱟᱛᱷᱟ ᱠᱚᱭ ᱢᱮᱱ ᱥᱚᱫᱚᱨ ᱠᱮᱫᱟ᱾ ᱵᱟᱵᱩᱞ ᱫᱟᱭ ᱠᱩᱞᱤ ᱨᱩᱣᱟᱹᱲ ᱠᱮᱫᱮᱭᱟ, ᱪᱮᱫ ᱨᱮᱱᱟᱜ ᱮᱢ ᱠᱟᱹᱢᱤ ᱦᱚᱪᱚᱭ ᱞᱟᱹᱜᱤᱫ? ᱵᱚᱸᱜᱟᱧ ᱦᱩᱥᱤᱨ ᱦᱚᱪᱚᱭᱮ ᱞᱟᱹᱜᱤᱫ ᱮ ᱢᱮᱱ ᱠᱮᱫᱟ ᱢᱚᱫᱚᱱ ᱫᱚ᱾ ᱢᱚᱫᱚᱱ ᱫᱚ ᱫᱩᱠ ᱥᱟᱞᱟᱜ ᱟᱨᱦᱚᱸᱭ ᱞᱟᱹᱭ ᱠᱮᱫᱟ, ᱱᱚᱜᱼᱚᱭ ᱧᱮᱞ ᱢᱮ, ᱤᱧ ᱵᱟᱵᱟ ᱦᱚᱸ ᱟᱪᱠᱟ ᱜᱮᱭ ᱵᱮᱰᱟᱣ ᱜᱚᱫ ᱮᱱᱟ ᱟᱨ ᱤᱱᱟᱹ ᱛᱷᱚᱲᱟ ᱫᱤᱱ ᱠᱷᱟᱱ ᱜᱮ ᱞᱟᱹᱴᱩ ᱠᱟᱰᱟ ᱦᱚᱸ ᱢᱤᱫ ᱫᱤᱱ ᱛᱮᱜᱮ ᱠᱤᱱ ᱜᱚᱡ ᱦᱩᱭ ᱮᱱᱟ᱾ ᱟᱫᱚ ᱵᱟᱵᱩᱞ ᱫᱟ ᱦᱚᱸᱭ ᱢᱮᱱ ᱨᱩᱣᱟᱹᱲ ᱠᱮᱫᱟ, ᱢᱚᱫᱚᱱ ᱴᱟ, ᱱᱚᱣᱟ ᱫᱚ ᱦᱩᱭ ᱨᱮᱭᱟᱜ ᱜᱮ ᱛᱟᱦᱮᱸ ᱠᱟᱱᱟ᱾ ᱥᱚᱝᱡᱳᱜᱽ ᱛᱮ ᱢᱤᱫ ᱛᱟᱭᱚᱢ ᱢᱤᱫ ᱦᱩᱭ ᱮᱱᱟ᱾ ᱥᱚᱝᱡᱳᱜᱽ ᱫᱚ ᱵᱟᱝ ᱠᱟᱱᱟ ᱵᱟᱵᱩᱞ ᱫᱟ᱾ ᱵᱟᱝᱢᱟ ᱵᱟᱱᱟ ᱜᱷᱩᱴᱩ ᱵᱟᱹᱡᱩᱱ ᱡᱟᱱ ᱴᱷᱮᱱ ᱪᱟᱞᱟᱣ ᱠᱟᱛᱮ ᱢᱚᱫᱚᱱᱮ ᱵᱟᱲᱟᱭ ᱟᱠᱟᱫᱟ ᱡᱮ ᱜᱚᱲᱚᱢ ᱵᱟᱵᱟ ᱵᱤᱫᱟᱹᱞ ᱠᱷᱚᱱ ᱜᱮ ᱢᱤᱫᱴᱟᱝ ᱟᱫᱮᱨ ᱵᱚᱸᱜᱟ ᱢᱮᱱᱟᱭᱟ᱾ ᱩᱱᱤ ᱫᱚᱭ ᱯᱮᱨᱮᱡ ᱞᱮᱫᱮ ᱜᱮᱭᱟ ᱴᱷᱤᱠᱟᱹᱱ ᱜᱮ, ᱟᱨ ᱟᱡ ᱵᱟᱵᱟ ᱦᱚᱸ ᱯᱮᱨᱮᱡ ᱠᱟᱱ ᱜᱮ ᱛᱟᱦᱮᱸ ᱠᱟᱱᱟ, ᱢᱮᱱᱠᱷᱟᱱ ᱚᱠᱟ ᱨᱮᱪᱚ ᱵᱤᱱᱛᱤᱨᱤᱡ ᱦᱩᱭ ᱮᱱᱛᱮ ᱟᱡ ᱜᱮᱭ ᱯᱟᱨᱚᱢ ᱦᱚᱪᱚᱭᱮᱱᱟ᱾ ᱵᱟᱹᱡᱩᱱ ᱵᱟᱝᱢᱟᱭ ᱢᱮᱱ ᱟᱠᱟᱫᱟ ᱡᱮ ᱩᱱᱤ ᱵᱚᱸᱜᱟ ᱴᱷᱤᱠ ᱥᱟᱺᱦᱤᱡ ᱫᱮᱵᱟ ᱥᱮᱵᱟᱭᱮ ᱦᱩᱭᱩᱜᱼᱟ, ᱟᱨ ᱵᱟᱝᱠᱷᱟᱱ ᱦᱩᱥᱤᱫ ᱩᱰᱩᱠᱮ ᱦᱩᱭᱩᱜᱼᱟ᱾ ᱟᱨ ᱵᱟᱹᱡᱩᱱ ᱫᱚ ᱚᱱᱟ ᱠᱟᱹᱢᱤ ᱞᱟᱹᱜᱤᱫ ᱛᱮ 50 ᱴᱟᱠᱟ ᱦᱚᱸᱭ ᱦᱟᱛᱟᱣᱟ᱾ ᱠᱚᱪᱟ ᱠᱷᱚᱱ ᱢᱤᱫᱴᱟᱝ ᱯᱩᱥᱤ ᱦᱚᱵᱚᱨ ᱩᱰᱩᱠ ᱠᱟᱛᱮ ᱢᱚᱫᱚᱱᱮ ᱪᱟᱞ ᱟᱫᱮᱭᱟ ᱟᱨ ᱜᱟᱯᱟ ᱥᱤᱸᱜᱟᱹᱲ ᱵᱮᱲᱟ ᱚᱱᱟ ᱦᱩᱥᱤᱫ ᱠᱟᱹᱢᱤ ᱨᱮ ᱡᱚᱯᱲᱟᱣᱚᱜ ᱞᱟᱹᱜᱤᱫ ᱮ ᱱᱮᱣᱛᱟ ᱛᱚᱨᱟ ᱠᱮᱫᱮᱭᱟ᱾ ᱫᱚᱥᱟᱨ ᱦᱤᱞᱳᱜ ᱟᱹᱭᱩᱵ ᱵᱮᱲᱟ ᱵᱟᱨᱭᱟ ᱯᱟᱴ ᱪᱮᱞᱟ ᱟᱹᱜᱩ ᱠᱟᱛᱮ ᱵᱟᱱᱟ ᱜᱷᱩᱴᱩ ᱵᱟᱹᱡᱩᱱ ᱡᱟᱱ ᱫᱚ ᱢᱚᱫᱚᱱᱟᱜ ᱚᱲᱟᱜ ᱛᱮᱭ ᱥᱮᱴᱮᱨᱮᱱᱟ᱾ ᱢᱚᱫᱚᱱ ᱫᱚ ᱦᱮᱡ ᱛᱚᱨᱟ ᱜᱮ ᱦᱚᱲ ᱵᱚᱛᱚᱞᱮ ᱥᱟᱢᱟᱝ ᱟᱫ ᱠᱚᱣᱟ ᱟᱹᱭᱩᱵ ᱵᱮᱨ ᱡᱚᱠᱷᱚᱱ ᱠᱟᱹᱢᱤ ᱚᱠᱛᱚ ᱫᱚ ᱞᱮᱲᱮ ᱵᱮᱲᱮ ᱧᱚᱜ ᱮᱱ ᱜᱮᱭᱟ ᱠᱚ᱾ ᱢᱚᱫᱚᱱ ᱫᱚ ᱥᱟᱱᱟᱢ ᱥᱟᱢᱟᱱ ᱠᱚᱭ ᱥᱩᱨ ᱟᱫᱮᱭᱟ ᱵᱟᱹᱡᱩᱱ ᱚᱡᱷᱟ᱾ ᱟᱫᱚ ᱚᱱᱟ ᱠᱟᱹᱢᱤ ᱠᱚ ᱮᱛᱚᱦᱚᱵ ᱞᱟᱹᱜᱤᱫ ᱛᱮ ᱠᱚ ᱠᱩᱨᱩᱢᱩᱴᱩᱭᱮᱫᱼᱟ᱾ ᱵᱟᱹᱡᱩᱱ ᱡᱟᱱ ᱫᱚ ᱥᱩᱱᱩᱢᱮ ᱧᱮᱞ ᱠᱮᱫᱟ᱾ ᱥᱩᱱᱩᱢ ᱧᱮᱞ ᱛᱟᱭᱚᱢ ᱚᱲᱟᱜ ᱫᱩᱣᱟᱹᱨ ᱥᱟᱱᱟᱢ ᱨᱮᱠᱚ ᱠᱟᱹᱢᱤ ᱟᱹᱪᱩᱨ ᱠᱮᱫᱟ᱾ ᱤᱱᱟᱹ ᱛᱟᱭᱱᱚᱢ ᱫᱚ ᱵᱟᱦᱨᱮ ᱨᱮᱭᱟᱜ ᱠᱟᱹᱢᱤ ᱠᱚ ᱥᱟᱵ ᱞᱟᱹᱜᱤᱫᱚᱜ ᱠᱟᱱᱟ᱾ ᱟᱨ ᱚᱱᱟ ᱵᱟᱦᱨᱮ ᱠᱟᱹᱢᱤ ᱫᱚ ᱚᱱᱟ ᱯᱩᱨᱩᱵ ᱱᱟᱠᱷᱟ ᱜᱮᱠᱚ ᱵᱟᱪᱷᱟᱣ ᱠᱮᱫᱟ, ᱡᱮ ᱚᱱᱟ ᱯᱩᱨᱩᱵ ᱱᱟᱠᱷᱟ ᱨᱮᱜᱮ ᱚᱱᱟ ᱠᱟᱹᱢᱤ ᱫᱚᱠᱚ ᱥᱩᱥᱟᱹᱨᱟ ᱢᱮᱱᱛᱮ᱾ ᱯᱩᱨᱩᱵ ᱱᱟᱠᱷᱟ ᱫᱚ ᱢᱮᱱᱟᱜᱼᱟ ᱥᱟᱦᱟᱨ ᱵᱮᱲᱟ ᱟᱛᱳ᱾ ᱚᱱᱟ ᱟᱛᱳ ᱵᱟᱲᱜᱮ ᱞᱟᱛᱟᱨ ᱞᱩᱜᱩ ᱵᱟᱹᱭᱦᱟᱹᱲ ᱢᱩᱪᱟᱹᱫ ᱥᱮᱫ ᱛᱮᱜᱮ ᱢᱤᱫᱴᱮᱱ ᱜᱟᱰᱟ ᱫᱚ ᱟᱹᱛᱩ ᱯᱟᱨᱚᱢ ᱟᱠᱟᱱᱟ᱾ ᱚᱱᱟ ᱜᱟᱰᱟ ᱨᱮ ᱢᱤᱫᱴᱟᱝ ᱢᱟᱨᱟᱝ ᱫᱟᱨᱦᱟ ᱢᱮᱱᱟᱜᱼᱟ, ᱚᱱᱟ ᱫᱚᱠᱚ ᱢᱮᱛᱟᱜ ᱠᱟᱱᱟ ᱪᱟᱹᱯᱟᱹᱣᱟᱹ ᱫᱟᱨᱦᱟ᱾ ᱵᱟᱹᱡᱩᱱ ᱡᱟᱱ ᱫᱚ ᱚᱱᱛᱮ ᱜᱮᱭ ᱰᱟᱨᱦᱟᱣ ᱠᱮᱫ ᱠᱚᱣᱟ᱾ ᱞᱟᱹᱭᱟᱠᱚ, ᱪᱟᱹᱯᱟᱹᱣᱟᱹ ᱫᱟᱨᱦᱟ ᱫᱚ ᱟᱹᱰᱤ ᱵᱷᱩᱛᱟᱹᱦᱟ ᱡᱟᱭᱜᱟ ᱠᱟᱱᱟ᱾ ᱛᱤᱠᱤᱱ ᱧᱚᱜ ᱮᱠᱟ ᱫᱩᱠᱟᱹ ᱫᱚ ᱚᱦᱚᱜᱮᱢ ᱪᱟᱞᱟᱣ ᱠᱚᱜᱼᱟ᱾ ᱠᱟᱛᱷᱟᱭ ᱦᱚᱲ ᱧᱮᱞᱛᱮ ᱠᱟᱢᱟᱨᱟᱜ ᱪᱟᱹᱯᱟᱹᱣ ᱞᱮᱠᱟᱱ ᱵᱚᱸᱜᱟᱭ ᱩᱰᱩᱠᱚᱜᱼᱟ ᱟᱨ ᱜᱚᱴᱟ ᱫᱟᱨᱦᱟᱭ ᱪᱚᱯᱞᱮ ᱵᱟᱲᱟᱭᱟ᱾ ᱚᱠᱟ ᱞᱮᱠᱟᱱ ᱦᱚᱲ ᱫᱚ ᱪᱮᱞᱮᱯ ᱞᱟᱜᱟ ᱦᱚᱸᱭ ᱞᱟᱜᱟ ᱠᱚᱜᱮᱭᱟ᱾ ᱚᱱᱟᱛᱮ ᱚᱱᱟ ᱫᱚᱠᱚ ᱧᱩᱛᱩᱢ ᱟᱠᱟᱣᱫᱟ ᱪᱟᱹᱯᱟᱹᱣ ᱫᱟᱨᱦᱟ᱾ ᱵᱚᱸᱜᱟ ᱢᱮᱱᱟᱭᱟ ᱥᱮ ᱵᱟᱝ, ᱚᱱᱟ ᱫᱚ ᱚᱠᱚᱭ ᱢᱮᱱ ᱠᱮᱭᱟ? ᱛᱚᱵᱮ ᱚᱸᱰᱮ ᱫᱚ ᱟᱹᱰᱤ ᱥᱤᱬᱤᱡ ᱟᱨ ᱱᱤᱪᱚᱞ ᱟᱹᱭᱠᱟᱹᱣᱚᱜᱼᱟ᱾ ᱟᱛᱳ ᱮᱠᱞᱟ ᱥᱤᱛᱚᱞ ᱨᱮ ᱛᱟᱯᱚᱞ ᱧᱚᱜ ᱴᱷᱮᱱ ᱫᱟᱨᱦᱟ᱾ ᱚᱱᱟ ᱫᱟᱨᱦᱟ ᱵᱟᱱᱟᱨ ᱱᱟᱠᱷᱟ ᱩᱥᱩᱞ ᱫᱟᱲᱟᱝ ᱫᱷᱟᱥᱱᱟ ᱨᱮ ᱢᱟᱨᱟᱝ ᱩᱛᱟᱹᱨ ᱠᱟᱭᱰᱮᱨ ᱡᱷᱟᱹᱯᱲᱟᱹ ᱡᱚᱨᱚ ᱵᱟᱲᱮ ᱰᱟᱹᱨ ᱫᱚ ᱫᱟᱨᱦᱟ ᱫᱟᱜ ᱪᱮᱛᱟᱱ ᱛᱮᱞᱟ ᱜᱷᱮᱨ ᱟᱠᱟᱱᱟ᱾ ᱚᱱᱟ ᱪᱷᱟᱰᱟ ᱠᱟᱛᱮ ᱜᱟᱰᱟ ᱟᱨ ᱫᱟᱨᱦᱟ ᱫᱷᱟᱨᱮ ᱫᱷᱟᱨᱮ ᱛᱮ ᱟᱴᱷᱮᱱ ᱟᱴᱷᱮᱱ ᱪᱩᱨᱩᱠ ᱯᱳᱨ ᱠᱚᱛᱮ ᱜᱟᱡᱟᱲ ᱟᱠᱟᱱᱟ᱾ ᱪᱟᱹᱯᱩᱣᱟᱹ ᱫᱟᱨᱦᱟ ᱴᱷᱮᱱ ᱜᱮ ᱵᱟᱹᱡᱩᱱ ᱡᱟᱱ ᱫᱚᱭ ᱤᱫᱤ ᱠᱮᱫ ᱠᱚᱣᱟ᱾ ᱵᱟᱵᱩᱞ ᱫᱚ ᱵᱟᱲᱟᱭ ᱠᱟᱛᱷᱟ ᱠᱚᱜᱮᱭ ᱩᱭᱦᱟᱹᱨ ᱟᱹᱪᱩᱨᱮᱫᱟ᱾ ᱢᱮᱱᱠᱷᱟᱱ ᱵᱚᱛᱚᱨ ᱫᱚ ᱵᱟᱝ ᱮ ᱟᱹᱭᱠᱟᱹᱣ ᱮᱫᱟ᱾ ᱪᱮᱫᱟᱜ ᱵᱟᱝᱢᱟ ᱵᱟᱵᱩᱞ ᱫᱚ ᱵᱚᱸᱜᱟ ᱵᱷᱩᱛ ᱨᱮᱫᱚ ᱯᱟᱹᱛᱭᱟᱹᱣ ᱫᱚ ᱵᱟᱹᱱᱩᱜ ᱟᱱ ᱛᱟᱭᱟ᱾ ᱥᱚᱛᱟ ᱥᱚᱝ ᱠᱚᱣᱟᱜ ᱡᱤᱣᱤ ᱫᱚ ᱡᱟᱹᱱᱤᱡ ᱟᱫᱷᱟ ᱟᱠᱟᱱ ᱛᱟᱠᱚ ᱜᱮᱭᱟ᱾ ᱢᱮᱱᱠᱷᱟᱱ ᱟᱭᱟᱜ ᱫᱚ ᱵᱟᱝᱜᱮ᱾ ᱚᱸᱰᱮ ᱛᱤᱭᱳᱜ ᱠᱟᱛᱮᱫ ᱟᱫᱚ ᱵᱟᱹᱡᱩᱱ ᱡᱟᱱ ᱫᱚ ᱚᱱᱟ ᱵᱚᱸᱜᱟ ᱦᱩᱥᱤᱫ ᱠᱟᱹᱢᱤ ᱮᱦᱚᱵ ᱠᱮᱫᱟᱭ᱾ ᱚᱱᱟ ᱵᱤᱱᱛᱤ ᱵᱟᱠᱷᱮᱲ ᱵᱟᱠᱷᱮᱲ ᱛᱮᱜᱮ ᱟᱠᱚ ᱫᱷᱟᱨᱮ ᱛᱮ ᱟᱹᱪᱩᱨᱮᱱ ᱛᱮ ᱟᱨᱮ ᱢᱮᱱ ᱠᱮᱫᱟ, "ᱱᱚᱰᱮ ᱠᱷᱚᱱ ᱠᱟᱹᱴᱤᱡ ᱛᱷᱚᱲᱟ ᱥᱟᱦᱟᱜ ᱛᱟᱵᱚᱱ ᱯᱮ, ᱟᱞᱮ ᱫᱚ ᱢᱤᱫᱴᱟᱝ ᱠᱟᱹᱢᱤ ᱞᱮ ᱵᱟᱹᱠᱤ ᱠᱟᱫᱟ, ᱚᱱᱟ ᱦᱩᱭ ᱞᱮᱱ ᱠᱷᱟᱱ ᱜᱮ ᱱᱟᱦᱟᱜ ᱱᱚᱣᱟ ᱵᱚᱸᱜᱟ ᱪᱷᱟᱲᱟᱣ ᱠᱟᱹᱢᱤ ᱫᱚ ᱦᱩᱭᱩᱜᱼᱟ ᱟᱨ ᱱᱚᱰᱮ ᱠᱷᱚᱱᱮ ᱧᱤᱨ ᱡᱚᱝᱟᱜᱼᱟ᱾" ᱵᱟᱵᱩᱞ, ᱢᱚᱫᱚᱱ ᱛᱟᱠᱚ ᱫᱚ ᱚᱸᱰᱮ ᱠᱷᱚᱱ ᱟᱫᱚ ᱱᱟᱥᱮ ᱠᱚ ᱥᱟᱦᱟ ᱧᱚᱜ ᱮᱱᱟ᱾ ᱵᱟᱵᱩᱞ ᱛᱟᱠᱚ ᱫᱚ ᱚᱸᱰᱮ ᱫᱚ ᱟᱠᱚ ᱫᱚ ᱵᱩᱫᱽᱫᱷᱤ ᱛᱟᱦᱮᱱ ᱛᱮᱦᱚᱸ ᱞᱮᱞᱦᱟ ᱟᱨ ᱢᱮᱫ ᱛᱟᱦᱮᱱ ᱛᱮᱦᱚᱸ ᱠᱟᱬᱟ, ᱚᱱᱮ ᱵᱟᱹᱡᱩᱱ ᱡᱟᱱᱟᱜ ᱪᱮᱫ ᱠᱟᱹᱢᱤ ᱠᱚᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱟᱵᱩᱞ ᱢᱚᱫᱚᱱ ᱛᱟᱠᱚ ᱫᱚ ᱚᱸᱰᱮ ᱠᱷᱚᱱ ᱠᱚ ᱥᱟᱦᱟᱭᱮᱱ ᱠᱷᱟᱱ ᱟᱨᱦᱚᱸ ᱵᱟᱹᱡᱩᱱ ᱡᱟᱱ ᱛᱟᱠᱚ ᱫᱚ ᱟᱨᱦᱚᱸ ᱵᱚᱸᱜᱟ ᱦᱩᱥᱤᱫ ᱠᱟᱹᱢᱤ ᱠᱚ ᱫᱷᱩᱨᱟᱹᱣ ᱮᱱᱟ᱾ ᱢᱤᱫ ᱜᱷᱟᱹᱲᱤ ᱛᱟᱭᱱᱚᱢ ᱠᱷᱟᱱ ᱜᱮ ᱢᱤᱫᱴᱟᱝ ᱵᱚᱸᱜᱟ, ᱵᱟᱝ ᱢᱟᱪᱮᱛᱟ ᱵᱚᱸᱜᱟ ᱠᱟᱱᱟᱭ᱾ ᱟᱫᱚ ᱱᱚᱣᱟ ᱚᱸᱰᱮ ᱠᱷᱚᱱ ᱢᱤᱫᱴᱟᱝ ᱪᱮᱫ ᱪᱚ ᱫᱷᱟᱹᱣ ᱫᱷᱟᱹᱣ ᱡᱩᱞ ᱨᱟᱠᱟᱵ ᱮᱱᱟ᱾ ᱚᱱᱟ ᱟᱫᱚ ᱫᱟᱨᱮ ᱜᱩᱸᱫᱤ ᱴᱷᱮᱱ ᱠᱷᱚᱱ ᱰᱷᱟᱹᱣ ᱰᱷᱟᱹᱣ ᱡᱩᱞ ᱨᱟᱠᱟᱵ ᱠᱟᱱᱛᱮ, ᱚᱱᱟ ᱰᱷᱟᱹᱣ ᱰᱷᱟᱹᱣ ᱡᱩᱞ ᱨᱟᱠᱟᱵ ᱛᱩᱞᱩᱡ ᱜᱮ ᱟᱫᱚ ᱚᱱᱟ ᱫᱟᱨᱮ ᱜᱩᱸᱫᱤ ᱠᱷᱚᱱ ᱪᱚᱴ ᱥᱮᱫ, ᱪᱚᱴ ᱥᱮᱫ ᱠᱷᱚᱱ ᱦᱟᱱᱟ ᱰᱟᱹᱨ ᱱᱚᱣᱟ ᱰᱟᱹᱨ ᱪᱮᱫ ᱪᱚ ᱟᱫᱚ ᱵᱚᱸᱜᱟ ᱢᱮᱱᱛᱮ ᱚᱱᱟ ᱡᱩᱞ ᱫᱚ ᱦᱟᱱᱛᱮ ᱱᱟᱛᱮ ᱟᱹᱪᱩᱨ ᱵᱟᱲᱟᱜ ᱠᱟᱱᱟ᱾ ᱚᱱᱟ ᱠᱚ ᱧᱮᱞ ᱠᱮᱫᱟ ᱡᱮ ᱵᱚᱸᱜᱟ ᱵᱟᱝᱢᱟ ᱵᱚᱸᱜᱟ ᱠᱟᱱᱟᱭ᱾ ᱟᱫᱚ ᱟᱠᱚ ᱥᱩᱨ ᱨᱮ ᱵᱟᱹᱡᱩᱱ ᱚᱡᱷᱟᱭ ᱦᱮᱡ ᱮᱱᱛᱮ ᱢᱮᱛᱟ ᱠᱚ ᱠᱟᱱᱟᱭ, "ᱧᱮᱞ ᱠᱮᱫᱮᱭᱟ ᱯᱮ ᱵᱚᱸᱜᱟ, ᱵᱚᱸᱜᱟ ᱱᱚᱰᱮ ᱠᱷᱚᱱ ᱫᱟᱹᱲ ᱠᱮᱫᱟ ᱪᱮᱫ ᱞᱮᱠᱟ, ᱦᱟᱱᱟ ᱰᱟᱹᱨ ᱱᱚᱣᱟ ᱰᱟᱹᱨᱚᱜ ᱠᱟᱱᱟᱭ᱾ ᱟᱫᱚ ᱵᱚᱸᱜᱟ ᱫᱚᱧ ᱪᱷᱟᱲᱟᱣ ᱠᱮᱫᱮ ᱫᱚ, ᱚᱱᱟ ᱪᱷᱟᱲᱟᱣ ᱤᱭᱟᱹᱛᱮ ᱱᱤᱛᱚᱜ ᱫᱚ ᱵᱮᱦᱤᱞᱟᱹᱭᱮᱱᱟ, ᱚᱠᱟᱨᱮ ᱛᱟᱦᱮᱱᱟᱭ, ᱚᱱᱟᱛᱮ ᱦᱟᱱᱟ ᱰᱟᱹᱨ ᱱᱚᱣᱟ ᱰᱟᱹᱨᱚᱜ ᱠᱟᱱᱟᱭ᱾" ᱵᱟᱹᱡᱩᱱ ᱡᱟᱱ ᱫᱚ ᱟᱡ ᱟᱡᱛᱮ ᱟᱹᱰᱤ ᱛᱮᱫ ᱜᱮ ᱥᱟᱨᱦᱟᱜ ᱠᱟᱱᱟ᱾ ᱪᱮᱫ ᱞᱮᱠᱟ ᱵᱚᱸᱜᱟᱭ ᱪᱷᱟᱲᱟᱣ ᱠᱮᱫᱮᱭᱟ, ᱪᱮᱫ ᱞᱮᱠᱟ ᱵᱚᱸᱜᱟᱭ ᱞᱟᱜᱟ ᱰᱤᱜᱽᱞᱟᱹᱣ ᱠᱮᱫᱮᱭᱟ, ᱟᱠᱚ ᱴᱷᱮᱱ ᱥᱩᱨ ᱦᱮᱡ ᱠᱟᱛᱮ ᱟᱡᱛᱮ ᱫᱚᱢᱮ ᱥᱟᱨᱦᱟᱜ ᱠᱟᱱᱟ᱾ ᱢᱮᱱᱠᱷᱟᱱ ᱵᱟᱵᱩᱞ ᱟᱨ ᱢᱚᱫᱚᱱ ᱛᱟᱠᱚ ᱫᱚ ᱟᱠᱚ ᱟᱠᱚ ᱛᱮᱫᱚ ᱪᱮᱫ ᱠᱚ ᱢᱮᱱᱟ? ᱟᱫᱚ ᱪᱮᱫ ᱠᱚ ᱢᱮᱱᱟ? ᱢᱮᱢᱮᱱ ᱨᱮᱱᱟᱜ ᱪᱮᱫ ᱜᱮ ᱵᱟᱹᱱᱩᱜ ᱛᱟᱠᱚᱣᱟ᱾ ᱥᱟᱹᱨᱤ ᱵᱚᱸᱜᱟ ᱱᱟᱥᱮ ᱵᱚᱸᱜᱟ ᱟᱠᱚ ᱫᱚ ᱪᱮᱫ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱮᱫ ᱥᱟᱢᱟᱝ ᱨᱮ ᱡᱟᱦᱟᱸ ᱡᱩᱞ ᱠᱚ ᱧᱮᱞ ᱠᱮᱫ, ᱟᱠᱚ ᱫᱚᱠᱚ ᱩᱭᱦᱟᱹᱨ ᱮᱱᱟ, ᱚᱱᱟ ᱜᱮ ᱵᱚᱸᱜᱟ, ᱩᱱᱤ ᱜᱮ ᱵᱚᱸᱜᱟ᱾ ᱟᱫᱚ ᱟᱠᱚ ᱫᱚ ᱥᱟᱹᱨᱤ ᱥᱮ ᱮᱲᱮ ᱚᱱᱮ ᱵᱟᱭ ᱢᱮᱱ ᱠᱮᱫ ᱞᱮᱠᱟ, ᱟᱠᱚ ᱫᱚ ᱢᱟᱱᱮ ᱢᱮᱫ ᱛᱟᱦᱮᱱ ᱛᱮᱦᱚᱸ ᱠᱟᱬᱟ, ᱚᱱᱠᱟᱱ ᱠᱟᱛᱷᱟ᱾ ᱟᱫᱚ ᱠᱷᱟᱱ ᱫᱚ ᱚᱱᱮ ᱵᱟᱹᱡᱩᱱ ᱡᱟᱱ ᱡᱟᱦᱟᱸ ᱩᱱᱟᱹᱜ ᱫᱟᱲᱮ ᱞᱟᱜᱟᱣ ᱞᱮᱫ ᱠᱚᱫᱚ, ᱩᱱᱟᱹᱜ ᱫᱟᱲᱮ ᱨᱮᱭᱟᱜ ᱡᱤᱞ ᱥᱟᱱᱟᱢ ᱜᱮᱠᱚ ᱨᱚ ᱯᱩᱴᱩᱨ ᱥᱟᱯᱷᱟ ᱠᱮᱫᱟ ᱠᱚ, ᱡᱚᱢ ᱠᱮᱫᱟ ᱠᱚ, ᱡᱚᱢᱟᱜ ᱛᱮᱱᱟᱜ ᱫᱚ ᱜᱷᱮᱸᱴ ᱛᱮᱭᱟᱜ ᱫᱚᱠᱚ ᱜᱷᱮᱸᱴ ᱠᱮᱫᱟ, ᱠᱟᱨᱟ ᱠᱩᱨᱩ ᱚᱱᱮ ᱩᱱᱟᱹᱜ ᱫᱟᱲᱮ ᱨᱮᱱᱟᱜ ᱡᱤᱞ ᱠᱚ ᱥᱟᱱᱟᱢ ᱠᱚ ᱜᱷᱮᱸᱴ ᱤᱫᱤᱭᱟᱱᱟ᱾ ᱟᱨ ᱩᱱᱠᱩ ᱫᱚ ᱟᱫᱚ ᱟᱠᱚ ᱱᱚᱣᱟ ᱵᱟᱱᱟ ᱜᱷᱩᱴᱩ ᱥᱮᱫ ᱠᱚ ᱢᱚᱦᱰᱟᱭᱮᱱᱟ᱾ ᱟᱨ ᱱᱩᱠᱩ ᱦᱚᱸ ᱢᱚᱫᱚᱱ ᱟᱨ ᱱᱚᱣᱟ ᱡᱟᱦᱟᱸ ᱵᱟᱵᱩᱞ ᱫᱟ, ᱥᱟᱱᱟᱢ ᱠᱚᱜᱮ ᱟᱫᱚ ᱟᱠᱚᱣᱟᱜ ᱦᱚᱸ ᱟᱠᱚ ᱚᱲᱟᱜ ᱥᱮᱫ ᱠᱚ ᱢᱚᱦᱰᱟᱭᱮᱱᱟ᱾ ᱨᱩᱣᱟᱹᱲ ᱨᱩᱣᱟᱹᱲ ᱛᱮ ᱢᱚᱫᱚᱱ ᱛᱟᱠᱚ ᱫᱚ ᱟᱨ ᱢᱤᱫ ᱵᱟᱨ ᱦᱚᱲ ᱟᱛᱳ ᱦᱚᱲ ᱩᱱᱤ ᱵᱟᱹᱡᱩᱱ ᱡᱟᱱᱟᱜ ᱠᱟᱹᱢᱤ ᱠᱚ ᱟᱹᱰᱤ ᱠᱚ ᱥᱟᱨᱦᱟᱣᱮᱫ ᱛᱟᱭᱟ᱾ ᱩᱱᱤ ᱠᱚ ᱥᱟᱨᱦᱟᱣᱮ ᱠᱟᱱᱟ, ᱚᱱᱟ ᱠᱚ ᱜᱟᱞᱢᱟᱨᱟᱣ ᱛᱮᱜᱮ ᱚᱲᱟᱜ ᱠᱚ ᱨᱩᱣᱟᱹᱲ ᱠᱟᱱᱟ᱾ ᱢᱮᱱᱠᱷᱟᱱ ᱵᱟᱵᱩᱞ ᱫᱚ ᱚᱱᱟ ᱥᱮᱸᱜᱮᱞ ᱧᱮᱞ ᱛᱮᱫᱚ ᱵᱟᱭ ᱠᱩᱥᱤ ᱞᱮᱱᱟ ᱥᱮ ᱟᱭᱟᱜ ᱢᱚᱱ ᱫᱚ ᱵᱟᱝ ᱛᱤᱨᱯᱷᱩᱞ ᱞᱮᱱ ᱛᱟᱭᱟ, ᱵᱟᱝ ᱯᱮᱨᱮᱡ ᱞᱮᱱ ᱛᱟᱭᱟ, ᱥᱟᱹᱨᱤ ᱢᱮᱱᱛᱮ ᱵᱟᱭ ᱯᱟᱹᱛᱭᱟᱹᱣ ᱫᱟᱲᱮᱭᱟᱫᱟ᱾ ᱢᱮᱱᱠᱷᱟᱱ ᱚᱱᱟ ᱨᱮᱭᱟᱜ ᱡᱟᱦᱟᱸ ᱨᱚᱦᱚᱥᱭᱚ ᱛᱟᱦᱮᱸᱭᱮᱱᱟ, ᱚᱱᱟ ᱫᱚ ᱪᱮᱫ? ᱵᱟᱵᱩᱞᱟᱜ ᱢᱚᱱᱮ ᱫᱚ ᱤᱧᱨᱮ ᱯᱮᱨᱮᱡ ᱠᱚᱜ ᱛᱟᱭᱟ, ᱡᱩᱫᱤ ᱩᱱᱤ ᱵᱚᱸᱜᱟ ᱨᱩᱯ ᱢᱚᱦᱚᱨᱮ ᱫᱤᱥᱟᱹ ᱧᱟᱢ ᱠᱮᱛᱟᱭᱟ, ᱡᱩᱫᱤ ᱢᱮᱫ ᱛᱮ ᱧᱮᱞ ᱧᱟᱢ ᱠᱮᱛᱟᱭᱟ, ᱟᱭᱟᱜ ᱟᱸᱥ ᱫᱚ ᱚᱱᱟᱜᱮ, ᱡᱩᱫᱤ ᱦᱩᱱᱟᱹᱝ ᱮ ᱧᱮᱞ ᱠᱮᱭᱟ, ᱮᱱᱠᱷᱟᱱᱮ ᱯᱟᱹᱛᱭᱟᱹᱣ ᱠᱚᱜ ᱜᱮᱭᱟ ᱡᱟᱹᱱᱤᱡ᱾ ᱵᱟᱵᱩᱞᱟᱜ ᱢᱚᱱᱮᱨᱮ ᱱᱚᱝᱠᱟᱱ ᱟᱭᱢᱟ ᱠᱩᱠᱞᱤ, ᱥᱟᱹᱨᱤ ᱵᱚᱸᱜᱟ ᱮᱲᱮ ᱵᱚᱸᱜᱟ, ᱨᱩᱯ ᱢᱮᱱᱟᱜ ᱵᱟᱹᱱᱩᱜ, ᱱᱚᱝᱠᱟᱱ ᱠᱩᱠᱞᱤ ᱠᱚ ᱨᱮᱭᱟᱜ ᱥᱮ ᱚᱱᱟ ᱟᱥᱚᱞ ᱜᱷᱚᱴᱚᱱᱟ, ᱵᱟᱹᱡᱩᱱ ᱡᱟᱦᱟᱸ ᱵᱚᱸᱜᱟᱭ ᱩᱰᱩᱠ ᱠᱮᱫᱟ, ᱱᱚᱣᱟ ᱠᱚ ᱠᱩᱞᱤ ᱠᱩᱠᱞᱤ ᱨᱮᱱᱟᱝ ᱠᱟᱛᱷᱟ ᱠᱚ ᱩᱭᱦᱟᱹᱨ ᱠᱟᱛᱮ ᱩᱱᱤ ᱫᱚ ᱚᱱᱟ ᱨᱮᱱᱟᱜ ᱥᱟᱹᱨᱤ ᱛᱮᱛᱮᱫ ᱯᱟᱸᱡᱟᱭ ᱫᱷᱩᱨᱟᱹᱣ ᱮᱱᱟ᱾ ᱫᱚᱥᱟᱨ ᱦᱤᱞᱳᱜ ᱟᱨᱦᱚᱸ ᱚᱱᱟ ᱴᱷᱟᱶ ᱨᱮ ᱥᱮᱱ ᱠᱟᱛᱮ ᱚᱱᱟ ᱨᱮᱱᱟᱜ ᱥᱟᱹᱵᱩᱫ ᱮ ᱯᱟᱸᱡᱟ ᱨᱮᱱᱟᱜ ᱮ ᱨᱤᱠᱟᱹ ᱠᱮᱫᱟ᱾ ᱚᱱᱟ ᱨᱮᱱᱟᱜ ᱟᱥᱚᱞ ᱥᱮ ᱢᱩᱲᱩᱫ ᱠᱟᱛᱷᱟ ᱫᱚ ᱪᱮᱫ ᱠᱟᱱᱟ? ᱪᱮᱫ ᱞᱮᱠᱟ ᱠᱟᱛᱮ ᱵᱟᱹᱡᱩᱱ ᱚᱡᱷᱟ ᱵᱚᱸᱜᱟᱭ ᱩᱰᱩᱠ ᱠᱮᱫᱮᱭᱟ ᱟᱨ ᱩᱱᱤ ᱵᱚᱸᱜᱟ ᱫᱚ ᱵᱟᱝ ᱢᱤᱫ ᱜᱷᱟᱹᱲᱤ ᱛᱟᱭᱱᱚᱢ ᱚᱠᱟᱭᱮᱱᱟ, ᱚᱱᱟ ᱧᱮᱞ ᱞᱟᱹᱜᱤᱫ ᱜᱮ ᱫᱚᱥᱟᱨ ᱫᱤᱱ ᱟᱨᱦᱚᱸ ᱚᱸᱰᱮᱭ ᱥᱮᱴᱮᱨ ᱟᱠᱟᱱ ᱛᱟᱦᱮᱸ ᱠᱟᱱᱟ᱾ ᱫᱚᱥᱟᱨ ᱦᱤᱞᱳᱜ ᱵᱟᱵᱩᱞ ᱫᱚ ᱚᱱᱟ ᱫᱟᱦᱨᱟ ᱫᱟᱜ ᱨᱮ ᱥᱮᱱ ᱠᱟᱛᱮ ᱩᱭᱩᱝ ᱮᱫ ᱛᱟᱦᱮᱸᱫ᱾ ᱧᱮᱞ ᱠᱮᱫᱮᱭᱟᱭ ᱪᱮᱞᱮ ᱪᱚᱝ ᱯᱩᱱᱭᱟ ᱠᱟᱴᱟ ᱨᱟᱯ ᱨᱟᱯᱟ ᱠᱟᱛᱮᱭ ᱜᱤᱛᱤᱡ ᱟᱠᱟᱱᱟ ᱫᱟᱨᱦᱟ ᱫᱷᱟᱨᱮ ᱚᱱᱟ ᱫᱟᱜ ᱨᱮ᱾ ᱟᱨ ᱚᱱᱟ ᱥᱩᱨ ᱧᱚᱜ ᱠᱟᱛᱮ ᱧᱮᱞᱮ ᱫᱚ ᱡᱮ ᱢᱤᱫᱴᱟᱝ ᱢᱟᱨᱟᱝ ᱩᱛᱟᱹᱨ ᱟᱹᱰᱭᱟᱹ ᱠᱟᱠᱲᱟᱭ ᱪᱟᱰᱵᱚᱞ ᱨᱮ ᱜᱮᱸᱫᱽᱨᱮᱡ ᱵᱮᱫᱷᱟᱣ ᱢᱮᱱᱟᱜ ᱟᱠᱟᱫ ᱛᱟᱭᱟ ᱟᱨ ᱜᱚᱡ ᱠᱟᱛᱮᱭ ᱜᱤᱛᱤᱡ ᱟᱠᱟᱱᱟ ᱫᱤᱲᱟᱹ ᱫᱟᱝ᱾ ᱵᱮᱪᱟᱨᱟ ᱪᱟᱰᱵᱚᱞ ᱵᱮᱫᱷᱟᱣ ᱜᱮᱸᱫᱽᱨᱮᱡ ᱨᱮ ᱦᱟᱥᱟ ᱥᱩᱱᱩᱢ ᱠᱚ ᱫᱩᱞ ᱟᱫᱮ ᱛᱟᱦᱮᱱᱟ᱾ ᱟᱠᱚᱣᱟᱜ ᱚᱠᱛᱚ ᱡᱟᱹᱱᱤᱡ ᱨᱮ ᱥᱮᱸᱜᱮᱞ ᱡᱩᱸᱰᱤ ᱠᱟᱛᱮ ᱫᱟᱨᱮ ᱥᱮᱱ ᱠᱚ ᱟᱲᱟᱜ ᱜᱚᱫ ᱠᱟᱫᱮ ᱛᱟᱦᱮᱱᱟ᱾ ᱱᱩᱭ ᱫᱚ ᱦᱟᱹᱥᱩ ᱡᱟᱞᱟᱛᱮ ᱵᱚᱛᱚᱨ ᱛᱮ ᱦᱟᱱᱟ ᱰᱟᱹᱨ ᱱᱟᱣᱟ ᱰᱟᱹᱨ ᱮ ᱫᱟᱹᱲ ᱵᱟᱲᱟᱭᱮᱫ ᱛᱟᱦᱮᱱᱟ᱾ ᱟᱹᱠᱷᱤᱨ ᱡᱟᱱᱣᱟᱨ ᱜᱮ ᱵᱟᱝ ᱮ ᱛᱤᱱ ᱢᱟᱨᱟᱝᱟ᱾ ᱢᱤᱫ ᱜᱷᱟᱹᱲᱤ ᱠᱷᱟᱱ ᱜᱮᱭ ᱞᱚ ᱜᱚᱡ ᱮᱱᱛᱮᱭ ᱧᱩᱨᱦᱟᱹᱭᱮᱱᱟ᱾ ᱮᱱᱠᱷᱟᱱ ᱜᱮ ᱵᱟᱵᱩᱞ ᱫᱚᱭ ᱦᱩᱫᱤᱥ ᱧᱟᱢ ᱜᱚᱫ ᱠᱮᱫᱟ ᱡᱮ ᱢᱚᱫᱚᱱ ᱚᱲᱟᱜ ᱨᱮᱱ ᱟᱫᱮᱨ ᱵᱚᱸᱜᱟ ᱟᱨ ᱵᱟᱹᱡᱩᱱ ᱡᱟᱱ ᱨᱮᱱ ᱦᱩᱥᱤᱫ ᱵᱚᱸᱜᱟᱣᱟᱜ ᱟᱥᱚᱞ ᱠᱟᱛᱷᱟ ᱫᱚ᱾ ᱦᱩᱥᱤᱫ ᱵᱚᱸᱜᱟ, ᱱᱩᱱᱩᱞᱟᱞ ᱦᱮᱢᱵᱨᱚᱢ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱮᱱᱠᱷᱟᱱ ᱡᱚᱦᱟᱨ᱾ ᱟᱨ ᱢᱤᱫᱴᱟᱝ ᱠᱟᱛᱷᱟ, ᱥᱟᱱᱟᱢ ᱠᱚᱜᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱡᱚᱦᱟᱨ᱾